ᱡᱷᱟᱲᱠᱷᱚᱸᱰ ᱥᱤᱱᱥᱟᱭ ᱮᱢᱮᱞᱮ ᱡᱤᱜᱟ ᱥᱩᱨᱥᱟᱨᱟᱱ ᱦᱚᱨᱚᱣᱟᱜ ᱜᱚᱲᱚ ᱨᱮ ᱟᱨ ᱟᱬᱜᱚ ᱮᱱᱟ ᱟᱹᱰᱤᱜᱟᱱ ᱥᱟᱢᱟᱡᱤᱠ ᱥᱚᱝᱜᱚᱴᱷᱚᱱ᱾ ᱟᱨ ᱵᱟᱰᱟᱭ ᱛᱮᱱᱟᱜ ᱠᱟᱛᱷᱟ ᱠᱟᱱᱟ ᱡᱮ ᱨᱟᱸᱪᱤ ᱨᱮᱱᱟᱜ ᱦᱟᱨᱢᱩ ᱨᱮ ᱢᱮᱱᱟᱜ ᱟᱠᱟᱫ ᱥᱟᱨᱱᱟ ᱟᱹᱫᱤᱵᱟᱹᱥᱤ ᱦᱳᱥᱴᱮᱞ ᱨᱟᱹᱯᱩᱫ ᱞᱮᱫᱟ ᱠᱚ 350 ᱠᱷᱚᱱ ᱦᱚᱸ ᱡᱟᱹᱥᱛᱤ ᱦᱚᱲ᱾ ᱤᱱᱟᱹ ᱛᱟᱭᱱᱚᱢ ᱯᱩᱞᱤᱥ ᱱᱚᱣᱟ ᱢᱟᱢᱞᱟ ᱨᱮ ᱮᱠᱥᱮᱱ ᱵᱟᱝ ᱠᱚ ᱦᱟᱛᱟᱣ ᱞᱮᱫ ᱛᱮ ᱥᱤᱱᱥᱟᱭ ᱮᱢᱮᱞᱮ ᱡᱤᱜᱟ ᱥᱩᱨᱥᱟᱱ ᱦᱚᱨᱚ ᱛᱷᱟᱱᱟ ᱤᱱᱪᱟᱨᱡᱽ ᱢᱮᱛᱟᱫᱮ ᱛᱟᱦᱮᱱᱟᱭ ᱡᱮ ᱟᱢ ᱮᱠᱥᱮᱱ ᱪᱮᱫᱟᱜ ᱵᱟᱝ ᱮᱢ ᱦᱟᱛᱟᱣ ᱞᱮᱫᱟ ᱟᱨ ᱩᱞᱴᱟ ᱨᱤᱯᱳᱨᱴ ᱯᱷᱟᱭᱤᱞ ᱡᱚᱢᱟ ᱨᱮᱱᱟᱜ ᱦᱩᱢᱠᱤ ᱮᱢ ᱞᱮᱫᱟ᱾ ᱟᱨ ᱤᱱᱟᱹ ᱛᱟᱭᱱᱚᱢ ᱯᱩᱞᱤᱥ ᱥᱤᱱᱥᱟᱭ ᱮᱢᱮᱞᱮ ᱡᱤᱜᱟ ᱥᱩᱥᱨᱟᱱ ᱦᱚᱨᱚ ᱪᱮᱛᱟᱱ ᱨᱮ ᱵᱮᱵᱟᱹᱲᱤᱡ ᱠᱟᱛᱷᱟ ᱢᱮᱱ ᱞᱟᱹᱜᱤᱫ ᱛᱮ ᱢᱟᱢᱞᱟ ᱠᱚ ᱫᱟᱨᱡᱽ ᱠᱮᱫᱟ᱾ ᱡᱷᱟᱲᱠᱷᱚᱸᱰ ᱨᱟᱸᱪᱤ ᱦᱚᱱᱚᱛ ᱨᱮᱭᱟᱜ ᱦᱟᱨᱢᱩ ᱨᱮ ᱢᱮᱱᱟᱜ ᱟᱠᱟᱫ ᱱᱤᱣᱮᱱ ᱥᱟᱨᱱᱟ ᱠᱚᱞᱮᱡᱽ ᱦᱳᱥᱴᱮᱞ ᱨᱮ ᱟᱹᱰᱤ ᱜᱟᱱ ᱦᱚᱲ ᱥᱮᱴᱮᱨ ᱠᱟᱛᱮ ᱨᱟᱹᱯᱩᱫ ᱠᱮᱫᱟ ᱠᱚ᱾ ᱱᱚᱣᱟ ᱜᱷᱚᱴᱚᱱ ᱫᱚ ᱜᱷᱚᱴᱟᱣ ᱠᱟᱱᱟ ᱯᱟᱨᱚᱢᱮᱱ 16 ᱢᱟᱨᱪ ᱦᱤᱞᱳᱜ ᱥᱮᱛᱟᱜ 10:30 ᱵᱟᱡᱮ ᱚᱠᱛᱚ᱾ ᱚᱱᱟ ᱦᱳᱥᱴᱮᱞ ᱨᱮ 80 ᱠᱷᱚᱱ ᱦᱚᱸ ᱡᱟᱹᱥᱛᱤ ᱟᱹᱫᱤᱵᱟᱹᱥᱤ ᱯᱟᱹᱴᱷᱩᱣᱟᱹ ᱢᱮᱱᱟᱜ ᱟᱠᱟᱫ ᱠᱚᱣᱟ ᱟᱨ ᱩᱱᱠᱩ ᱥᱮᱛᱟᱜ ᱵᱮᱞᱟ ᱴᱤᱭᱩᱥᱚᱱ ᱠᱚ ᱪᱟᱞᱟᱣ ᱠᱟᱱ ᱛᱟᱦᱮᱱᱟ᱾ ᱩᱱ ᱚᱠᱛᱚ ᱠᱚ ᱧᱮᱞ ᱠᱮᱜᱼᱟ 300 ᱠᱷᱚᱱ 350 ᱜᱚᱴᱟᱝ ᱦᱚᱲ ᱴᱷᱮᱸᱜᱟ, ᱠᱟᱹᱯᱤ, ᱛᱟᱣᱟᱨ ᱟᱛᱮ ᱚᱱᱟ ᱦᱳᱥᱴᱮᱞ ᱨᱮᱠᱚ ᱦᱮᱡ ᱮᱱᱟ ᱟᱨ ᱦᱳᱥᱴᱮᱞ ᱨᱮ ᱦᱮᱡ ᱠᱟᱛᱮ ᱨᱟᱹᱯᱩᱫ ᱠᱚ ᱪᱷᱩᱴᱟᱹᱣ ᱞᱮᱱᱟ᱾ ᱤᱱᱟᱹ ᱛᱟᱭᱚᱢ ᱩᱱᱠᱩ ᱡᱟᱦᱟᱸᱭ ᱦᱚᱲ ᱠᱚ ᱥᱮᱴᱮᱨ ᱠᱟᱱ ᱛᱟᱦᱮᱱᱟ, ᱩᱱᱠᱩ ᱥᱟᱱᱟᱢ ᱯᱟᱹᱴᱷᱩᱣᱟᱹ ᱠᱚᱣᱟᱜ ᱵᱮᱜᱽ ᱠᱚᱦᱚᱸ, ᱥᱟᱶᱛᱮ ᱟᱨᱦᱚᱸ ᱯᱟᱹᱴᱷᱩᱣᱟᱹ ᱠᱚᱣᱟᱜ ᱡᱟᱦᱟᱸ ᱛᱤᱱᱟᱹᱜ ᱜᱮ ᱡᱤᱱᱤᱥ ᱯᱚᱛᱨᱚ ᱠᱚ ᱛᱟᱦᱮᱸ ᱠᱟᱱᱟ, ᱚᱱᱟ ᱠᱚᱦᱚᱸ ᱠᱷᱟᱸᱡᱚ ᱦᱚᱴᱚ ᱠᱮᱫᱟ ᱠᱚ᱾ ᱩᱱᱠᱩ ᱡᱟᱦᱟᱸ ᱛᱤᱱᱟᱹᱜ ᱦᱚᱲ ᱚᱸᱰᱮ ᱠᱚ ᱦᱮᱡ ᱠᱟᱱ ᱛᱟᱦᱮᱱᱟ ᱦᱳᱥᱴᱮᱞ ᱨᱟᱹᱯᱩᱫ ᱞᱟᱹᱜᱤᱫ, ᱩᱱ ᱚᱠᱛᱚ ᱜᱮ ᱯᱟᱹᱴᱷᱩᱣᱟᱹ ᱠᱚᱦᱚᱸ ᱴᱤᱭᱩᱥᱚᱱ ᱠᱷᱚᱱ ᱠᱚ ᱨᱩᱣᱟᱹᱲᱚᱜ ᱠᱟᱱ ᱛᱟᱦᱮᱱᱟ᱾ ᱩᱱ ᱚᱠᱛᱚ ᱨᱮ ᱩᱱᱠᱩ ᱦᱚᱲ ᱟᱨ ᱩᱱᱠᱩ ᱯᱟᱹᱴᱷᱩᱣᱟᱹ ᱠᱚ ᱛᱟᱞᱟᱨᱮ ᱱᱮᱣᱟᱣ ᱠᱷᱟᱹᱯᱟᱹᱨᱤᱭᱟᱹ ᱦᱩᱭᱱᱟ᱾ ᱱᱮᱣᱟᱣ ᱠᱷᱟᱹᱯᱟᱹᱨᱤᱭᱟᱹ ᱛᱟᱭᱚᱢ ᱩᱱᱠᱩ ᱡᱟᱦᱟᱸ ᱛᱤᱱᱟᱹᱜ ᱦᱚᱲ ᱠᱚ ᱥᱮᱴᱮᱨ ᱠᱟᱱ ᱛᱟᱦᱮᱱᱟ, ᱩᱱᱠᱩ ᱟᱹᱫᱤᱵᱟᱹᱥᱤ ᱯᱟᱹᱴᱷᱩᱣᱟᱹ ᱠᱚ ᱪᱮᱛᱟᱱ ᱨᱮ ᱫᱟᱞ ᱜᱚᱡ ᱨᱮᱭᱟᱜ ᱦᱩᱢᱠᱤ ᱦᱚᱸᱠᱚ ᱮᱢ ᱞᱮᱜᱼᱟ᱾ ᱡᱚᱠᱷᱚᱱ ᱱᱚᱣᱟ ᱱᱮᱣᱟᱣ ᱜᱷᱚᱴᱚᱱ ᱦᱩᱭᱩᱜ ᱠᱟᱱ ᱛᱟᱦᱮᱱᱟ, ᱩᱱ ᱚᱠᱛᱚ ᱚᱸᱰᱮ ᱨᱮᱱ ᱜᱮ ᱢᱤᱫᱴᱟᱝ ᱯᱟᱹᱴᱷᱩᱣᱟᱹ ᱚᱸᱰᱮ ᱥᱩᱨ ᱥᱩᱠᱫᱮᱵ ᱱᱚᱜᱚᱨ ᱛᱷᱟᱱᱟ ᱨᱮᱭ ᱯᱷᱳᱱ ᱞᱮᱜᱼᱟᱭ᱾ ᱤᱱᱟᱹ ᱛᱟᱭᱚᱢ ᱚᱱᱟ ᱛᱷᱟᱱᱟ ᱨᱮ ᱯᱷᱳᱱ ᱠᱟᱛᱮ ᱢᱮᱛᱟᱜ ᱠᱚᱣᱟ ᱡᱮ ᱱᱚᱸᱰᱮ ᱱᱚᱝᱠᱟᱱᱟᱜ ᱱᱮᱣᱟᱣ ᱠᱷᱟᱹᱯᱟᱹᱨᱤᱭᱟᱹ ᱜᱷᱚᱴᱚᱱ ᱦᱩᱭᱩᱜ ᱠᱟᱱᱟ ᱟᱨ ᱞᱚᱜᱚᱱ ᱱᱚᱣᱟ ᱨᱮ ᱮᱠᱥᱮᱱ ᱦᱟᱛᱟᱣ ᱯᱮ᱾ ᱤᱱᱟᱹ ᱛᱟᱭᱚᱢ ᱚᱱᱟ ᱛᱷᱟᱱᱟ ᱨᱮᱱ ᱤᱱᱪᱟᱨᱡᱽ ᱜᱮ ᱩᱱᱤ ᱯᱟᱹᱴᱷᱩᱣᱟᱹᱭ ᱨᱩ ᱦᱮᱡ ᱠᱮᱫᱮᱭᱟᱭ᱾ हाँ, नमस्कार, सुखदेव नगर थाना से बोल रहे हैं। हाँ। मैं ये नवीन सरना छात्रावास जो हरमू चाला नगर में है, वहाँ से कॉल कर रहे हैं। एक्चुअल में आज यहाँ पर 200 से 300 संख्या में कुछ बाहरी शरारती तत्व यहाँ आए और पूरा हॉस्टल को तोड़-फोड़ कर दिए हैं। और अभी तक यहाँ पर कोई प्रशासन एक बार भी आके देख करके भी नहीं गई। तमाशा मत कीजिए, ठीक ना? नहीं, नहीं, तमाशा नहीं कर रहे हैं। तो गई थी। पीसीआर से नहीं होगा यहाँ पर इतना। आप देखिए यहाँ पर कि पूरे नहीं, नहीं, तो आप बोल रहे पुलिस नहीं गई है, आप थाना में आके अभी तक आप लोगों ने लिखित रूप से दिया है? लिखित रूप से देंगे तभी क्या थाना, जब लिखित रूप से देंगे तभी क्या थाना यहाँ पर आएगी? नहीं, नहीं, जब कांड हो जाएगा तब आएगी। नहीं, नहीं, एक मिनट, जब कांड हो जाएगा। ᱨᱟᱸᱪᱤ ᱨᱮᱭᱟᱜ ᱱᱚᱣᱟ ᱡᱟᱦᱟᱸ ᱥᱟᱨᱱᱟ ᱟᱹᱫᱤᱵᱟᱹᱥᱤ ᱦᱳᱥᱴᱮᱞ ᱨᱟᱹᱯᱩᱫ ᱨᱮ ᱡᱟᱦᱟᱸ ᱛᱤᱱᱟᱹᱜ ᱦᱚᱲ ᱠᱚ ᱥᱮᱴᱮᱨ ᱠᱟᱱ ᱛᱟᱦᱮᱱᱟ ᱟᱨ ᱩᱱ ᱚᱠᱛᱚ ᱯᱟᱹᱴᱷᱩᱣᱟᱹ ᱩᱱᱠᱩ ᱯᱩᱞᱤᱥ ᱯᱨᱚᱥᱟᱥᱚᱱ ᱴᱷᱮᱱ ᱜᱚᱲᱚᱭ ᱠᱷᱚᱡ ᱞᱮᱱᱟ, ᱢᱮᱱᱠᱷᱟᱱ ᱜᱚᱲᱚ ᱵᱟᱠᱚ ᱮᱢᱟᱫᱮᱭᱟ᱾ ᱱᱚᱣᱟ ᱤᱫᱤ ᱠᱟᱛᱮ ᱚᱱᱟ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱮ ᱵᱤᱫᱷᱟᱭᱚᱠ ᱠᱚ ᱛᱟᱦᱮᱸ ᱠᱟᱱᱟ, ᱩᱱᱠᱩ ᱚᱸᱰᱮ ᱢᱤᱫ ᱫᱩᱯᱲᱩᱵ ᱠᱚ ᱨᱮᱞ ᱠᱮᱫᱟ᱾ ᱱᱚᱣᱟ ᱫᱩᱯᱲᱩᱵ ᱦᱚᱛᱮᱡ ᱛᱮ ᱵᱟᱲᱟᱭ ᱠᱟᱱᱟ ᱡᱮ ᱩᱱᱠᱩ ᱡᱟᱦᱟᱸ ᱛᱤᱱᱟᱹᱜ ᱜᱮ ᱯᱩᱞᱤᱥ ᱯᱨᱚᱥᱟᱥᱚᱱ ᱛᱟᱦᱮᱸ ᱠᱟᱱᱟ ᱠᱚ, ᱩᱱᱠᱩ ᱠᱚ ᱚᱸᱰᱮ ᱦᱮᱡ ᱮᱱᱟ᱾ ᱟᱨ ᱦᱮᱡ ᱠᱟᱛᱮ ᱡᱟᱦᱟᱸ ᱛᱤᱱᱟᱹᱜ ᱜᱮ ᱮᱢᱮᱞᱮᱥ ᱠᱚ ᱦᱮᱡ ᱠᱟᱱ ᱛᱟᱦᱮᱱᱟ, ᱩᱱᱠᱩ ᱯᱩᱞᱤᱥ ᱯᱨᱚᱥᱟᱥᱚᱱ ᱠᱚ ᱢᱮᱛᱟᱜ ᱠᱚᱣᱟ ᱡᱮ ᱱᱚᱣᱟ ᱜᱷᱚᱴᱚᱱ ᱪᱮᱛᱟᱱ ᱨᱮ ᱪᱮᱫᱟᱜ ᱮᱠᱥᱮᱱ ᱵᱟᱝ ᱯᱮ ᱦᱟᱛᱟᱣ ᱞᱮᱜᱼᱟ᱾ ᱱᱚᱣᱟ ᱫᱚ ᱵᱚᱱᱫᱷᱩ ᱛᱤᱨᱠᱤ, ᱠᱷᱤᱡᱨᱤ ᱵᱤᱫᱷᱟᱭᱚᱠ ᱨᱟᱡᱮᱥ ᱠᱟᱪᱷᱟᱯ ᱟᱨ ᱥᱮᱥᱟᱭ ᱵᱤᱫᱷᱟᱭᱚᱠ ᱡᱤᱜᱟ ᱥᱩᱥᱨᱮᱱ ᱦᱚᱨᱚ ᱦᱚᱸᱭ ᱥᱮᱴᱮᱨ ᱟᱠᱟᱱ ᱛᱟᱦᱮᱱᱟ᱾ ᱟᱨ ᱡᱤᱜᱟ ᱥᱩᱥᱨᱮᱱ ᱦᱚᱨᱚ ᱛᱷᱟᱱᱟ ᱤᱱᱪᱟᱨᱡᱽ ᱮ ᱢᱮᱛᱟ ᱫᱮᱭᱟᱭ ᱡᱮ ᱱᱚᱰᱮ ᱠᱷᱚᱱ ᱯᱟᱹᱴᱷᱩᱣᱟᱹ ᱠᱚ ᱠᱚᱞᱟᱫ ᱢᱮᱭᱟ, ᱟᱢ ᱪᱮᱫᱟᱜ ᱮᱠᱥᱮᱱ ᱵᱟᱝ ᱮᱢ ᱦᱟᱛᱟᱣ ᱞᱮᱜᱼᱟ ᱟᱨ ᱩᱞᱴᱟᱹ ᱟᱢ ᱯᱟᱹᱴᱷᱩᱣᱟᱹᱢ ᱨᱩᱣᱟᱹᱜ ᱠᱮᱫᱮᱭᱟ ᱪᱮᱫᱟᱜ? सुखदेव ये सरनों में जवाब दीजिए। आप किस चीज के लिए ड्यूटी करते हैं? हम मीटिंग करने नहीं आए हैं, समझ रहे हैं? आग मत लगाइएगा, छेड़िएगा नहीं तो छोड़े। देखो, छेड़ो नहीं, नहीं तो छोड़ेगा नहीं। दवा भी दीजिएगा, दारू भी आप ही दीजिएगा, माने दवा आप ही भी दीजिएगा। तमाशा बना के रखे हैं आप लोग। क्या करेगा, मजबूरी, गरीब गुरबा का लड़का लोग आता है यहाँ पर पढ़ने लिखने के लिए। आप लोग को तो तकलीफ लगता है ना कि झारखंडी बच्चा आगे पढ़ लिख के बाहर चला जाए, आगे उन्नति करेगा, डेवलप करेगा, समाज में आगे बढ़ेगा। सुनो, तो ड्रामा मत कीजिए। रात में आपको फोन किया सर, किस लैंग्वेज से बात कर रही? कोई गवर्नर है क्या? रात को सर हम यहीं सुनो, थे। चुप। जिस समय आप फोन किए थे सर, उस समय हम सुनो, यहीं थे। ए, मैडम, ज्यादा होशियार बनने का कोशिश मत करो, नहीं तो यही बंधक बना देंगे, समझ रहे हैं? ऐसे तो आप लोग चाहते हैं कि यहाँ का लड़का लोग बने बदमाश बन जाए, जंगल में चला जाए, फिर छापामारी करने आप लोग जाइएगा। ᱥᱩᱠᱫᱮᱵ ᱛᱷᱟᱱᱟ ᱨᱮᱱ ᱤᱱᱪᱟᱨᱡᱽ ᱱᱚᱣᱟ ᱠᱟᱛᱷᱟᱭ ᱢᱮᱛᱟᱫᱮ ᱛᱟᱭᱚᱢ ᱩᱞᱴᱟᱹ ᱵᱤᱫᱷᱟᱭᱚᱠ ᱪᱮᱛᱟᱱ ᱨᱮ ᱱᱤᱛ ᱢᱟᱢᱞᱟᱭ ᱫᱟᱨᱡᱽ ᱠᱟᱫᱮᱭᱟᱭ᱾ 400 से 500 की संख्या में यहाँ पर, भारी संख्या में यहाँ पर कुछ असामाजिक तत्व आते हैं और नवीन सरना कॉलेज छात्रावास पर हमला कर देते हैं। आप देखिएगा, छात्रावास का हालत पूरी तरह से जर्जरता पूर्वक है। यहाँ तक कि छात्रों का सामान को भी कुआं में फेंक दिया जाता है, बाथरूम को तोड़ दिया जाता है, कोई भी चीज़ को यहाँ छोड़ा नहीं जाता और पूरी तरह से तहस नहस किया जाता है। आज 4 दिन गुजर गए। 4 दिन गुजर जाने के बाद भी अभी तक कोई स्ट्रिक्ट एक्शन लिया नहीं गया है। ना किसी का अरेस्टिंग के बारे हम लोग को सूचना दिया गया है, ना अभी तक यहाँ पर जो जिला प्रशासन द्वारा हम लोग को आश्वासन मिला था कि हम यहाँ पर शनिवार को आकर के यहाँ पर जो मरम्मती है वो काम कर दिया जाएगा, लेकिन अभी तक उस तरह का कोई भी काम किया नहीं गया है। तो हम और उस तरह एक तरह से एक राजनीतिकरण इसका किया जा रहा है। कहीं ना कहीं हम लोग को असली मुद्दा से भटका करके जो हम लोग का मूल मांग था कि जो दोषी है उस पर कार्रवाई किया जाए, इन लोगों को गिरफ्तार करके जेल भेजा जाए और जो यहाँ पर क्षति पहुँचा है उसका भरपाई किया जाए, इस मूल मांग से भटका करके कहीं ना कहीं अभी क्या किया जा रहा है कि इसको दूसरी तरफ मोड़ दिया जा रहा है। एक पुलिस मेंस एसोसिएशन की तरफ से प्रेस कॉन्फ्रेंस जारी करके हमारे जनप्रतिनिधि के ऊपर आरोप लगाया जा रहा है। ᱚᱱᱟ ᱦᱳᱥᱴᱮᱞ ᱨᱮᱱ ᱯᱟᱹᱴᱷᱩᱣᱟᱹ ᱠᱚᱣᱟᱜ ᱱᱤᱛᱚᱜ ᱱᱚᱣᱟ ᱢᱮᱱ ᱡᱮ ᱱᱚᱰᱮ ᱡᱟᱦᱟᱸ ᱜᱷᱚᱴᱚᱱᱟ ᱦᱩᱭ ᱠᱟᱱᱟ, ᱚᱱᱟ ᱪᱮᱛᱟᱱ ᱨᱮ ᱱᱤᱛ ᱦᱟᱹᱵᱤᱡ ᱛᱮ ᱯᱩᱞᱤᱥ ᱮᱠᱥᱮᱱ ᱵᱟᱠᱚ ᱦᱟᱛᱟᱣ ᱠᱟᱫᱟ ᱟᱨ ᱩᱞᱴᱟᱹ ᱟᱞᱮ ᱥᱟᱯᱳᱨᱴ ᱨᱮ ᱡᱟᱦᱟᱸᱭ ᱠᱚ ᱛᱤᱸᱜᱩᱱ ᱠᱟᱱᱟ, ᱩᱱᱠᱩ ᱪᱮᱛᱟᱱ ᱨᱮᱦᱚᱸ FIR ᱫᱚᱨᱡᱚᱜ ᱠᱟᱱᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ TV᱾